ᱦᱮᱞᱳ, ᱦᱟᱭ ᱜᱟᱛᱮ ᱠᱚ, ᱜᱩᱰ ᱤᱵᱷᱤᱱᱤᱝ, ᱥᱟᱱᱟᱢ ᱠᱚ ᱟᱹᱭᱩᱵ ᱡᱚᱦᱟᱨ᱾ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱨᱮᱜᱮ ᱦᱤᱱᱟᱹᱧᱟ ᱟᱨ ᱟᱥᱚᱜ ᱟᱹᱧ ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱯᱮ ᱛᱟᱵᱚ, ᱴᱷᱤᱠ ᱜᱮᱭᱟ? ᱚᱱᱠᱟ ᱜᱮ ᱱᱟᱦᱟᱜ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱱᱟᱣᱟ ᱵᱞᱚᱜ ᱨᱮ ᱛᱮᱦᱮᱧ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱦᱚᱸ ᱜᱟᱛᱮ ᱠᱚ, ᱛᱮᱦᱮᱧ ᱦᱚᱸ ᱚᱱᱠᱟ ᱜᱮ ᱟᱨᱦᱚᱸ ᱤᱱᱴᱟᱨᱮᱥᱴᱤᱝ, ᱟᱹᱰᱤ ᱡᱚᱵᱚᱨᱡᱚᱥᱛ ᱱᱮᱣᱛᱟ ᱜᱤᱨᱟᱹ ᱥᱟᱠᱟᱢ ᱞᱮᱠᱟᱛᱮ ᱱᱟᱦᱟᱜ ᱤᱧ ᱟᱹᱜᱩ ᱥᱮᱴᱮᱨ ᱟᱠᱟᱫ ᱛᱟᱵᱚ᱾ ᱟᱨ ᱚᱱᱟ ᱜᱮ ᱱᱟᱦᱟᱜ ᱤᱧ ᱩᱪᱷᱟᱹᱱ ᱧᱚᱜ ᱟᱯᱮᱭᱟ, ᱚᱱᱟ ᱜᱤᱧ ᱞᱟᱹᱭ ᱥᱚᱫᱚᱨ ᱟᱯᱮᱭᱟ᱾ ᱟᱨ ᱚᱠᱟ ᱨᱮᱭᱟᱜ ᱠᱟᱱᱟ, ᱪᱮᱫ ᱞᱮᱠᱟᱱᱟᱜ ᱯᱨᱳᱜᱨᱟᱢ ᱨᱮᱭᱟᱜ ᱠᱟᱱᱟ, ᱚᱱᱟ ᱜᱮ ᱱᱟᱦᱟᱜ ᱥᱟᱱᱟᱢ ᱠᱚᱧ ᱞᱟᱹᱭ ᱥᱚᱫᱚᱨ ᱟᱯᱮᱭᱟ᱾ ᱟᱨ ᱞᱩᱛᱩᱨ ᱠᱟᱱ ᱦᱮᱲ ᱠᱟᱛᱮ ᱯᱮ ᱟᱸᱡᱚᱢᱟ ᱛᱟᱵᱚ, ᱴᱷᱤᱠ ᱜᱮᱭᱟ? ᱟᱨ ᱱᱚᱰᱮ ᱱᱟᱦᱟᱜ ᱱᱚᱝᱠᱟᱱᱟᱜ ᱠᱟᱛᱷᱟ ᱠᱟᱱᱟ, ᱡᱟᱦᱟᱸ ᱪᱮ ᱫᱤᱥᱚᱢ ᱦᱚᱲ ᱠᱚ ᱨᱟᱹᱥᱠᱟᱹ ᱫᱟᱲᱮᱭᱟᱜᱼᱟ ᱫᱤᱱ ᱵᱮᱲᱟ ᱥᱟᱶᱛᱮ ᱧᱤᱫᱟᱹ, ᱦᱚᱸ ᱪᱮ ᱵᱟᱝᱟ? ᱛᱚ ᱚᱱᱟ ᱚᱠᱟ ᱡᱟᱭᱜᱟ ᱨᱮᱭᱟᱜ ᱠᱟᱱᱟ, ᱚᱠᱟ ᱟᱹᱛᱩ ᱨᱮᱭᱟᱜ ᱠᱟᱱᱟ, ᱪᱮᱫ ᱞᱮᱠᱟᱱᱟᱜ ᱯᱨᱳᱜᱨᱟᱢ ᱠᱟᱱᱟ, ᱪᱮᱫ ᱞᱮᱠᱟᱱᱟᱜ ᱠᱟᱛᱷᱟ ᱠᱟᱱᱟ, ᱚᱱᱟᱧ ᱞᱟᱹᱭᱟ᱾ ᱟᱯᱮ ᱥᱟᱱᱟᱢ ᱠᱚ ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱱᱚᱝᱠᱟ ᱱᱟᱦᱟᱜ ᱡᱚᱲᱟᱣ ᱨᱮ ᱛᱟᱦᱮᱸ ᱠᱚᱜ ᱯᱮ᱾ ᱟᱨ ᱵᱟᱠᱷᱟᱱ ᱱᱟᱦᱟᱜ ᱯᱮ ᱪᱟᱯᱚ ᱡᱩᱲᱟᱹᱜ ᱛᱟᱵᱚ, ᱴᱷᱤᱠ ᱜᱮᱭᱟ? ᱛᱚ ᱱᱚᱝᱠᱟ ᱜᱮ ᱛᱟᱵᱚ ᱥᱟᱯᱳᱨᱴᱤᱝ ᱠᱚ ᱮᱢᱚᱜ ᱯᱮ ᱮᱦᱚᱵ ᱠᱷᱚᱱ ᱢᱩᱪᱟᱹᱫ, ᱟᱨ ᱮᱛᱚᱦᱚᱵ ᱠᱷᱚᱱ ᱢᱩᱪᱟᱹᱫ ᱧᱮᱞ ᱯᱮ ᱛᱟᱵᱚ, ᱟᱞᱚ ᱯᱮ ᱥᱠᱤᱯᱟ᱾ ᱟᱨ ᱵᱟᱠᱷᱟᱱ ᱱᱟᱦᱟᱜ ᱵᱟᱯᱮ ᱴᱷᱤᱠᱟᱹ ᱫᱟᱲᱮᱭᱟᱜᱼᱟ, ᱴᱷᱤᱠ ᱜᱮᱭᱟ? ᱛᱚ ᱴᱷᱤᱠ ᱜᱮᱭᱟ, ᱛᱮᱦᱮᱧᱟᱜ ᱡᱟᱦᱟᱸ ᱪᱮ ᱢᱤᱫᱴᱟᱝ ᱵᱷᱤᱰᱤᱭᱳ ᱱᱟᱦᱟᱜ ᱞᱤᱧ ᱞᱟᱹᱭ ᱟᱵᱚᱱ ᱠᱟᱱᱟ, ᱡᱟᱦᱟᱸ ᱪᱮ ᱢᱤᱫᱴᱟᱝ ᱠᱟᱛᱷᱟ ᱞᱤᱧ ᱞᱟᱹᱭ ᱟᱵᱚᱱ ᱠᱟᱱᱟ, ᱡᱟᱦᱟᱸ ᱪᱮ ᱢᱤᱫᱴᱟᱝ ᱱᱮᱣᱛᱟ ᱜᱤᱨᱟᱹ ᱨᱮᱭᱟᱜ ᱥᱟᱠᱟᱢ ᱞᱤᱧ ᱧᱟᱢ ᱟᱠᱟᱫᱼᱟ, ᱟᱨ ᱚᱱᱟ ᱜᱮ ᱱᱟᱦᱟᱜ ᱞᱤᱧ ᱞᱟᱹᱭ ᱥᱚᱫᱚᱨ ᱟᱵᱚᱱ ᱠᱟᱱᱟ ᱟᱯᱮ ᱥᱟᱱᱟᱢ ᱠᱚ ᱥᱟᱢᱟᱱᱟ ᱨᱮ᱾ ᱛᱚ ᱛᱮᱦᱮᱧ ᱱᱟᱦᱟᱜ ᱜᱟᱛᱮ ᱠᱚ, ᱚᱱᱠᱟ ᱜᱮ ᱟᱨ ᱢᱤᱫᱴᱟᱝ ᱨᱟᱹᱥᱠᱟᱹ ᱨᱩᱥᱤᱠᱟ ᱨᱟᱹᱥᱤ ᱟᱹᱛᱩ ᱢᱮᱱᱫᱚ ᱨᱩᱛᱩ ᱜᱷᱩᱴᱩ ᱟᱹᱛᱩ ᱨᱮᱭᱟᱜ ᱱᱟᱦᱟᱜ ᱢᱤᱫᱴᱟᱝ ᱱᱮᱣᱛᱟ ᱜᱤᱨᱟᱹ ᱥᱟᱠᱟᱢ ᱞᱤᱧ ᱩᱪᱷᱟᱹᱱ ᱟᱵᱚᱱ ᱠᱟᱱᱟ, ᱟᱨ ᱚᱱᱟ ᱱᱮᱣᱛᱟ ᱜᱤᱨᱟᱹ ᱥᱟᱠᱟᱢ ᱨᱮ ᱪᱮᱫ ᱪᱮᱫ ᱠᱚ ᱚᱱᱚᱞ ᱜᱟᱵᱟᱱ ᱟᱠᱟᱱᱟ, ᱚᱱᱟ ᱜᱮ ᱱᱟᱦᱟᱜ ᱤᱧ ᱞᱟᱹᱭ ᱥᱚᱫᱚᱨ ᱟᱵᱚᱱᱟ᱾ ᱟᱨ ᱫᱤᱱ ᱵᱮᱲᱟ ᱛᱤᱱᱟᱹᱜ ᱫᱤᱱ ᱯᱨᱳᱜᱨᱟᱢ ᱦᱩᱭᱩᱜᱼᱟ ᱟᱨ ᱚᱱᱟ ᱥᱟᱶᱛᱮ ᱧᱤᱫᱟᱹ ᱪᱮᱫ ᱯᱨᱳᱜᱨᱟᱢ ᱢᱮᱱᱟᱜᱼᱟ, ᱚᱱᱟ ᱥᱟᱱᱟᱢᱟᱜ ᱤᱧ ᱩᱫᱩᱜ ᱥᱚᱫᱚᱨ ᱟᱵᱚᱱᱟ᱾ ᱟᱨ ᱱᱚᱰᱮ ᱱᱟᱦᱟᱜ ᱤᱧ ᱞᱟᱹᱭ ᱟᱵᱚᱱ ᱠᱟᱱᱟ, ᱦᱚᱸ ᱜᱟᱛᱮ ᱠᱚ, ᱡᱟᱦᱟᱸ ᱪᱮ ᱱᱟᱦᱟᱜ 46 year annual sport and cultural meet 2026 with Dumni Cup football tournament organized by Salkhu Memorial Society, ᱨᱩᱛᱩ ᱜᱷᱩᱴᱩ ᱠᱚᱲᱟ ᱠᱚ ᱱᱟᱦᱟᱜ ᱠᱚ ᱚᱨᱜᱟᱱᱟᱭᱤᱡᱽ ᱟᱠᱟᱫ ᱛᱟᱵᱚ᱾ ᱟᱨ ᱨᱮᱡᱤᱥᱴᱨᱮᱥᱚᱱ ᱱᱚᱢᱵᱚᱨ ᱦᱩᱭᱩᱜ ᱠᱟᱱᱟ 3189127 1992 93. 8 ᱨᱩᱛᱩ ᱜᱷᱩᱴᱩ, ᱯᱳᱥᱴ ᱵᱷᱤᱛᱚᱨᱟᱢᱫᱟ, PS ᱛᱤᱨᱤᱝ, ᱰᱤᱥᱴ ᱢᱚᱭᱩᱨᱵᱷᱚᱸᱡᱽ, ᱳᱰᱤᱥᱟ 757054᱾ ᱟᱨ ᱯᱞᱮᱥ ᱦᱩᱭᱩᱜ ᱠᱟᱱᱟ ᱠᱷᱮᱨᱣᱟᱲ ᱥᱴᱮᱰᱤᱭᱟᱢ, ᱡᱮᱨᱦᱤ ᱴᱟᱺᱰᱤ ᱛᱟᱵᱚ, ᱴᱷᱤᱠ ᱜᱮᱭᱟ? ᱢᱮᱱᱫᱚ ᱠᱷᱮᱨᱣᱟᱲ ᱥᱴᱮᱰᱤᱭᱟᱢ, ᱡᱮᱨᱦᱤ ᱴᱟᱺᱰᱤ, ᱚᱱᱟ ᱫᱚ ᱱᱟᱦᱟᱜ ᱡᱟᱦᱟᱸ ᱪᱮ ᱯᱷᱮᱵᱽᱨᱩᱣᱟᱨᱤ ᱢᱟᱥᱚ ᱨᱮ ᱛᱟᱵᱚ ᱦᱩᱭᱩᱜᱼᱟ ᱯᱨᱳᱜᱨᱟᱢ, ᱟᱨ ᱢᱮᱱᱫᱚ ᱥᱯᱳᱨᱴᱥ, ᱡᱟᱦᱟᱸ ᱪᱮ 4-5 ᱛᱟᱹᱨᱤᱠᱷ ᱯᱮ ᱵᱟᱲᱟᱭ ᱟᱠᱟᱫ ᱜᱮᱭᱟ ᱥᱟᱱᱟᱢ ᱠᱚ᱾ ᱟᱨ 4-5 ᱛᱟᱹᱨᱤᱠᱷ ᱱᱚᱣᱟ ᱫᱚ ᱱᱟᱦᱟᱜ ᱯᱟᱲᱟᱜ ᱠᱟᱱᱟ 2026 ᱥᱟᱞ ᱨᱮ ᱱᱟᱦᱟᱜ ᱯᱟᱲᱟᱜ ᱠᱟᱱᱟ ᱛᱟᱵᱚ, ᱴᱷᱤᱠ ᱜᱮᱭᱟ? ᱢᱟᱱᱮ ᱦᱤᱡᱩᱜ ᱠᱟᱱ 2026 4-5 ᱛᱟᱹᱨᱤᱠᱷ ᱱᱟᱦᱟᱜ ᱡᱟᱦᱟᱸ ᱯᱟᱲᱟᱜ ᱠᱟᱱᱟ ᱯᱷᱮᱵᱽᱨᱩᱣᱟᱨᱤ ᱢᱟᱥᱚ ᱨᱮ, ᱛᱚ ᱚᱸᱰᱮ ᱜᱮ ᱱᱟᱦᱟᱜ ᱯᱨᱳᱜᱨᱟᱢ ᱫᱚ ᱦᱩᱭᱩᱜᱼᱟ᱾ ᱟᱨ ᱚᱱᱟ ᱯᱨᱳᱜᱨᱟᱢ ᱪᱮᱫ ᱠᱚ ᱱᱟᱦᱟᱜ ᱢᱮᱱᱟᱜᱼᱟ ᱛᱟᱵᱚ, ᱡᱟᱦᱟᱸ ᱪᱮ ᱱᱟᱦᱟᱜ ᱯᱷᱩᱴᱵᱚᱞ ᱮᱱᱮᱡ, ᱪᱤᱸᱰᱩ ᱮᱱᱮᱡ ᱦᱮᱯᱨᱟᱣ ᱦᱩᱭᱩᱜᱼᱟ ᱛᱟᱵᱚ, ᱡᱟᱦᱟᱸ ᱪᱮ ᱱᱟᱦᱟᱜ ᱯᱷᱮᱵᱽᱨᱩᱣᱟᱨᱤ ᱢᱟᱥᱚ ᱵᱚᱞ ᱮᱱᱮᱡ ᱦᱩᱭᱩᱜᱼᱟ᱾ ᱟᱨ ᱯᱷᱮᱵᱽᱨᱩᱣᱟᱨᱤ ᱢᱟᱥᱚ ᱯᱟᱲᱟᱜ ᱠᱟᱱᱟ ᱛᱟᱵᱚ ᱱᱟᱦᱟᱜ 4-5 ᱛᱟᱹᱨᱤᱠᱷ, ᱡᱟᱦᱟᱸ ᱪᱮ ᱱᱟᱦᱟᱜ ᱯᱞᱮᱭᱟᱨ ᱰᱮᱴ ᱢᱮᱱᱟᱜᱼᱟ ᱛᱟᱵᱚ 4 ᱛᱟᱹᱨᱤᱠᱷ 2 ᱢᱟᱥ 2026 ᱟᱨ 5 ᱛᱟᱹᱨᱤᱠᱷ 2 ᱢᱟᱥ 2026 ᱦᱤᱞᱳᱜ ᱱᱟᱦᱟᱜ, ᱴᱷᱤᱠ ᱜᱮᱭᱟ᱾ ᱛᱚ ᱪᱮᱫ ᱞᱮᱠᱟ ᱢᱮᱱᱟᱜᱼᱟ ᱱᱟᱦᱟᱜ, ᱚᱱᱟᱧ ᱞᱟᱹᱭ ᱥᱚᱫᱚᱨ ᱟᱵᱚᱱ ᱠᱟᱱᱟ᱾ ᱡᱟᱦᱟᱸ ᱪᱮ ᱮᱱᱴᱨᱤ ᱯᱷᱤ ᱞᱮᱠᱟᱛᱮ ᱦᱮᱱᱟᱜᱼᱟ 5500, ᱟᱨ ᱱᱚᱣᱟ ᱫᱚ ᱱᱟᱦᱟᱜ ᱯᱷᱩᱞ ᱯᱮᱰ ᱜᱮᱠᱚ ᱦᱟᱛᱟᱣᱟ᱾ ᱞᱤᱢᱤᱴᱮᱰ ᱴᱤᱢ ᱠᱚ ᱫᱚᱦᱚ ᱟᱠᱟᱫ ᱠᱚᱣᱟ 32 ᱚᱱᱞᱤ᱾ ᱟᱨ ᱱᱚᱰᱮ ᱟᱠᱚ ᱥᱟᱶ ᱥᱟᱹᱜᱟᱹᱭ ᱫᱚᱦᱚ ᱞᱟᱹᱜᱤᱫ ᱛᱮ ᱯᱷᱳᱱ ᱱᱚᱢᱵᱚᱨ ᱠᱚ ᱢᱮᱱᱟᱜᱼᱟ, ᱟᱨ ᱯᱩᱭᱥᱟᱹ ᱠᱚᱯᱮ ᱵᱷᱮᱡᱟ ᱫᱟᱲᱮᱭᱟᱜᱼᱟ, ᱜᱩᱜᱩᱞ ᱯᱮ, ᱯᱷᱳᱱ ᱯᱮ ᱱᱚᱢᱵᱚᱨ ᱠᱚ ᱞᱟᱜᱟᱣ ᱟᱠᱟᱫᱼᱟ ᱱᱟᱦᱟᱜ, ᱴᱷᱤᱠ ᱜᱮᱭᱟ᱾ ᱛᱚ ᱚᱱᱟ ᱱᱚᱢᱵᱚᱨ ᱤᱧ ᱞᱟᱹᱭ ᱧᱚᱜ ᱟᱵᱚᱱ ᱠᱟᱱᱟ᱾ ᱱᱟᱨᱟᱱ ᱥᱚᱨᱮᱱ, ᱱᱟᱨᱟᱱ ᱥᱚᱨᱮᱱ, 8917212079, 8917212079᱾ ᱟᱨ ᱚᱱᱟ ᱥᱟᱶᱛᱮ ᱥᱤᱨᱟᱢ ᱢᱟᱨᱰᱤ ᱜᱚᱢᱠᱮ ᱛᱟᱹᱠᱤᱱᱟᱜ ᱢᱳᱵᱟᱭᱤᱞ ᱱᱚᱢᱵᱚᱨ ᱦᱩᱭᱩᱜ ᱠᱟᱱᱟ ᱛᱟᱹᱠᱤᱱ 8895615436᱾ ᱟᱨ ᱯᱞᱮᱭᱟᱨ ᱥᱟᱭᱤᱰ ᱫᱚ ᱦᱟᱸᱜ ᱦᱩᱭᱩᱜ ᱠᱟᱱᱟ ᱛᱟᱵᱚ ᱱᱚ ᱱᱚ ᱡᱚᱱ ᱠᱟᱛᱮ ᱱᱟᱦᱟᱜ ᱠᱚ ᱠᱷᱮᱞᱟ᱾ ᱟᱨ ᱯᱞᱮ ᱴᱟᱭᱤᱢ ᱦᱩᱭᱩᱜ ᱠᱟᱱᱟ 15 ᱢᱤᱱᱤᱴ ᱠᱟᱛᱮ ᱠᱚ ᱮᱱᱮᱡ ᱦᱚᱪᱚ ᱠᱚᱣᱟ ᱱᱟᱦᱟᱜ᱾ ᱱᱚ ᱱᱚ ᱯᱞᱮᱭᱟᱨ ᱠᱟᱛᱮ ᱱᱟᱦᱟᱜ ᱠᱚ, ᱱᱚ ᱡᱚᱱ ᱯᱞᱮᱭᱟᱨ ᱠᱟᱛᱮ ᱱᱟᱦᱟᱜ ᱠᱚ ᱮᱱᱮᱡ ᱦᱚᱪᱚ ᱠᱚᱣᱟ ᱟᱨ ᱴᱟᱭᱤᱢ ᱛᱟᱠᱚ 15 ᱢᱤᱱᱤᱴ ᱠᱟᱛᱮ ᱠᱚ ᱮᱱᱮᱡ ᱦᱚᱪᱚ ᱠᱚᱣᱟ᱾ ᱟᱨᱦᱚᱸ ᱜᱟᱛᱮ ᱠᱚ, ᱟᱨ ᱵᱟᱰᱟᱭ ᱡᱚᱝ ᱠᱟᱛᱷᱟ, ᱚᱸᱰᱮᱱᱟᱜ ᱥᱤᱨᱯᱷᱟᱹ ᱱᱟᱦᱟᱜ ᱠᱚ ᱫᱚᱦᱚ ᱟᱠᱟᱫᱼᱟ, ᱡᱟᱦᱟᱸ ᱪᱮ ᱮᱛᱚᱦᱚᱵ ᱥᱤᱨᱯᱷᱟᱹ ᱞᱮᱠᱟᱛᱮ ᱱᱟᱦᱟᱜ ᱠᱚ ᱫᱚᱦᱚ ᱟᱠᱟᱫᱼᱟ ᱞᱚᱠᱷᱮ ᱴᱟᱠᱟ, ᱟᱨ ᱫᱚᱥᱟᱨ ᱥᱤᱨᱯᱷᱟᱹ ᱞᱮᱠᱟᱛᱮ ᱱᱟᱦᱟᱜ ᱠᱚ ᱫᱚᱦᱚ ᱟᱠᱟᱫᱼᱟ 70,000, ᱟᱨ ᱛᱮᱥᱟᱨ ᱥᱤᱨᱯᱷᱟᱹ ᱞᱮᱠᱟᱛᱮ ᱠᱚ ᱫᱚᱦᱚ ᱟᱠᱟᱫᱼᱟ 30,000, ᱟᱨ ᱯᱩᱱᱟᱹ ᱥᱤᱨᱯᱷᱟᱹ ᱞᱮᱠᱟᱛᱮ ᱱᱟᱦᱟᱜ ᱠᱚ ᱫᱚᱦᱚ ᱟᱠᱟᱫᱼᱟ 30,000 ᱜᱮ, ᱚᱱᱟ ᱦᱚᱸ ᱛᱟᱵᱚ, ᱴᱷᱤᱠ ᱜᱮᱭᱟ᱾ ᱛᱚ ᱮᱛᱚᱦᱚᱵ ᱥᱤᱨᱯᱷᱟᱹ ᱥᱟᱶᱛᱮ ᱴᱨᱚᱯᱷᱤ ᱢᱮᱱᱟᱜᱼᱟ, ᱚᱱᱟ ᱥᱟᱶᱛᱮ ᱫᱚᱥᱟᱨ ᱥᱤᱨᱯᱷᱟᱹ ᱥᱟᱶᱛᱮ ᱦᱚᱸ ᱴᱨᱚᱯᱷᱤ ᱢᱮᱱᱟᱜᱼᱟ ᱛᱟᱵᱚ, ᱴᱷᱤᱠ ᱜᱮᱭᱟ᱾ ᱞᱟᱥᱴ ᱰᱮᱴ ᱚᱯᱷ ᱮᱱᱴᱨᱤ ᱯᱷᱤ ᱢᱮᱱᱟᱜᱼᱟ 26 ᱛᱟᱹᱨᱤᱠᱷ 1 ᱢᱟᱥ 2026, ᱟᱹᱰᱤ ᱞᱟᱠᱤ ᱰᱮᱴ ᱨᱮ ᱱᱟᱦᱟᱜ ᱢᱮᱱᱟᱜᱼᱟ ᱛᱟᱵᱚ᱾ ᱛᱚ ᱴᱷᱤᱠ ᱜᱮᱭᱟ, ᱟᱞᱚᱯᱮ ᱦᱤᱲᱤᱧᱟ, ᱟᱨ ᱱᱚᱣᱟ ᱥᱩᱡᱳᱜᱽ ᱵᱟᱭ ᱧᱟᱢᱚᱜᱼᱟ, ᱟᱨ ᱢᱟᱲᱟᱝ ᱨᱮ ᱮᱱᱴᱨᱤ ᱠᱟᱜ ᱢᱟ ᱛᱟᱵᱚ, ᱡᱟᱭᱜᱟ ᱦᱟᱛᱟᱣ ᱠᱟᱜ ᱢᱟ, ᱟᱨ ᱮᱱ ᱮᱱᱟᱝ ᱱᱟᱦᱟᱜ ᱯᱷᱮᱵᱽᱨᱩᱣᱟᱨᱤ ᱢᱟᱥ 2026 ᱨᱮ ᱱᱟᱦᱟᱜ ᱵᱚ ᱮᱱᱴᱨᱤ ᱫᱟᱲᱮᱭᱟᱜᱼᱟ, ᱚᱸᱰᱮ ᱵᱚ ᱵᱚᱞᱚ ᱫᱟᱲᱮᱭᱟᱜᱼᱟ, ᱢᱮᱱᱫᱚ ᱪᱤᱸᱰᱩ ᱮᱱᱮᱡ ᱦᱮᱯᱨᱟᱣ ᱨᱮ ᱱᱟᱦᱟᱜ ᱵᱚ ᱦᱚᱠᱫᱟᱨ ᱫᱟᱲᱮᱭᱟᱜᱼᱟ᱾ ᱛᱚ ᱚᱱᱟ ᱦᱤᱥᱟᱹᱵ ᱟᱯᱮ ᱢᱟᱲᱟᱝ ᱠᱚᱴᱷᱮᱱ ᱨᱤᱠᱩᱭᱮᱥᱴ ᱛᱟᱦᱮᱱ ᱠᱟᱱᱟ ᱟᱨ ᱱᱮᱦᱚᱨ ᱛᱟᱦᱮᱱ ᱠᱟᱱᱟ ᱤᱧ ᱯᱟᱥᱴᱟ ᱥᱮᱫ ᱠᱷᱚᱱ, ᱛᱚ ᱟᱯᱮ ᱢᱟᱲᱟᱝ ᱨᱮ ᱮᱱᱴᱨᱤ ᱛᱟᱵᱚ ᱠᱚᱨᱟᱣ ᱠᱟᱜ ᱢᱟ, ᱟᱨ ᱛᱟᱭᱚᱢ ᱛᱮᱫᱚ ᱱᱟᱦᱟᱜ ᱴᱤᱢ ᱵᱟᱭ ᱧᱟᱢᱚᱜᱼᱟ, ᱴᱷᱤᱠ ᱜᱮᱭᱟ᱾ ᱟᱨ ᱦᱚᱸ ᱜᱟᱛᱮ ᱠᱚ, ᱱᱚᱰᱮ ᱵᱟᱰᱟᱭ ᱡᱚᱝ ᱠᱟᱛᱷᱟ, ᱟᱛᱷᱞᱮᱴᱤᱠ ᱥᱮᱠᱨᱮᱴᱟᱨᱤ ᱞᱮᱠᱟᱛᱮ ᱱᱟᱦᱟᱜ ᱢᱮᱱᱟᱜ ᱠᱤᱱᱟ ᱡᱟᱥᱮᱱ ᱢᱩᱨᱢᱩ ᱜᱚᱢᱠᱮ ᱛᱟᱹᱠᱤᱱ, ᱟᱨ ᱟᱹᱠᱤᱱᱟᱜ ᱢᱳᱵᱟᱭᱤᱞ ᱱᱚᱢᱵᱚᱨ ᱞᱤᱧ ᱞᱟᱹᱭ ᱧᱚᱜᱮᱜᱼᱟ, 8260299524᱾ ᱱᱚᱣᱟ ᱫᱚ ᱱᱟᱦᱟᱜ ᱡᱟᱥᱮᱱ ᱢᱩᱨᱢᱩ ᱛᱟᱹᱠᱤᱱᱟᱜ ᱢᱳᱵᱟᱭᱤᱞ ᱱᱚᱢᱵᱚᱨ ᱠᱟᱱᱟ᱾ ᱟᱨ ᱫᱚᱦᱲᱟ ᱞᱤᱧ ᱞᱟᱹᱭᱮᱜᱼᱟ, 8260299524᱾ ᱱᱚᱣᱟ ᱫᱚ ᱱᱟᱦᱟᱜ ᱡᱟᱥᱮᱱ ᱢᱩᱨᱢᱩ ᱛᱟᱹᱠᱤᱱᱟᱜ ᱢᱳᱵᱟᱭᱤᱞ ᱱᱚᱢᱵᱚᱨ ᱠᱟᱱᱟ, ᱴᱷᱤᱠ ᱜᱮᱭᱟ᱾ ᱱᱩᱠᱤᱱ ᱥᱟᱶ ᱯᱮ ᱠᱚᱱᱴᱟᱠᱴ ᱫᱟᱲᱮᱭᱟᱜᱼᱟ, ᱡᱳᱜᱟᱡᱳᱜᱽ ᱯᱮ ᱦᱟᱛᱟᱣ ᱫᱟᱲᱮᱭᱟᱜᱼᱟ᱾ ᱚᱱᱟ ᱥᱟᱶ ᱥᱟᱶᱛᱮ ᱮᱛᱷᱞᱮᱴᱤᱠ ᱯᱨᱮᱥᱤᱰᱮᱱᱴ ᱞᱮᱠᱟᱛᱮ ᱱᱟᱦᱟᱜ ᱧᱩᱛᱩᱢ ᱢᱮᱱᱟᱜᱼᱟ ᱢᱟᱥᱟᱝ ᱦᱮᱢᱵᱨᱚᱢ ᱛᱤᱠᱤᱱ ᱱᱟᱦᱟᱜ, ᱴᱷᱤᱠ ᱜᱮᱭᱟ᱾ ᱛᱚ ᱟᱹᱠᱤᱱᱟᱜ ᱢᱳᱵᱟᱭᱤᱞ ᱱᱚᱢᱵᱚᱨ ᱦᱚᱸᱞᱤᱧ ᱞᱟᱹᱭ ᱧᱚᱜ ᱠᱟᱜ ᱠᱟᱱᱟ, ᱟᱨ ᱟᱹᱠᱤᱱᱟᱜ ᱢᱳᱵᱟᱭᱤᱞ ᱱᱚᱢᱵᱚᱨ ᱛᱮᱦᱚᱸ ᱯᱮ ᱠᱚᱱᱴᱟᱠᱴ ᱯᱮ ᱦᱟᱛᱟᱣ ᱫᱟᱲᱮᱭᱟᱜ ᱛᱟᱵᱚ, 9124262521, 9124262521, ᱟᱹᱠᱤᱱᱟᱜ ᱢᱳᱵᱟᱭᱤᱞ ᱱᱚᱢᱵᱚᱨ, ᱡᱟᱦᱟᱸ ᱪᱮ ᱱᱟᱜ ᱢᱟᱥᱟᱝ ᱦᱮᱢᱵᱨᱚᱢ ᱜᱚᱢᱠᱮ ᱛᱤᱠᱤᱱᱟᱜ, ᱟᱨ ᱱᱩᱠᱤᱱ ᱥᱟᱶ ᱦᱚᱸᱯᱮ ᱠᱚᱱᱴᱟᱠᱴ ᱫᱟᱲᱮᱭᱟᱜ ᱛᱟᱵᱚ, ᱴᱷᱤᱠ ᱜᱮᱭᱟ᱾ ᱟᱨ ᱱᱚᱜᱼᱚ ᱱᱚᱝᱠᱟ ᱱᱟᱦᱟᱜ ᱟᱹᱰᱤ ᱟᱭᱢᱟ ᱦᱚᱲᱟᱜ ᱢᱳᱵᱟᱭᱤᱞ ᱱᱚᱢᱵᱚᱨ ᱠᱚᱞᱤᱧ ᱞᱟᱹᱭ ᱠᱮᱜᱼᱟ, ᱟᱨ ᱟᱠᱚᱣᱟᱜ ᱜᱩᱜᱩᱞ ᱯᱮ, ᱯᱷᱳᱱ ᱯᱮ ᱱᱚᱢᱵᱚᱨ ᱦᱚᱸᱞᱤᱧ ᱞᱟᱹᱭ ᱠᱮᱜᱼᱟ ᱛᱟᱵᱚ, ᱟᱨ ᱱᱚᱰᱮ ᱯᱮ ᱠᱚᱱᱴᱟᱠᱴ ᱫᱟᱲᱮᱭᱟᱜᱼᱟ᱾ ᱟᱨ ᱱᱤᱛᱚᱜ ᱢᱟᱲᱟᱝ ᱨᱮ ᱦᱟᱸᱜ ᱵᱟᱯᱮ ᱠᱚᱱᱴᱟᱠᱴ ᱠᱷᱟᱱ ᱦᱟᱸᱜ ᱡᱟᱭᱜᱟ ᱵᱟᱭ ᱧᱟᱢᱚᱜᱼᱟ ᱛᱟᱵᱚ, ᱚᱱᱟ ᱦᱤᱥᱟᱹᱵ ᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱤᱧᱟᱹᱜ, ᱤᱧ ᱯᱟᱥᱴᱟ ᱥᱮᱫ ᱠᱷᱚᱱ, ᱥᱟᱶᱛᱮ SMS ᱨᱩᱛᱩ ᱜᱷᱩᱴᱩ ᱠᱚᱲᱟ ᱯᱟᱥᱴᱟ ᱥᱮᱫ ᱠᱷᱚᱱ ᱦᱚᱸ ᱟᱯᱮ ᱢᱟᱲᱟᱝ ᱨᱮ ᱮᱱᱴᱨᱤ ᱯᱮ ᱦᱟᱛᱟᱣ ᱫᱟᱲᱮᱭᱟᱜᱼᱟ, ᱢᱮᱱᱫᱚ ᱡᱟᱭᱜᱟ ᱯᱮ ᱦᱟᱛᱟᱣ ᱫᱟᱲᱮᱭᱟᱜᱼᱟ ᱛᱟᱵᱚ, ᱴᱷᱤᱠ ᱜᱮᱭᱟ᱾ ᱟᱨ ᱵᱟᱠᱷᱟᱱ ᱛᱟᱭᱚᱢ ᱛᱮᱫᱚ ᱦᱟᱸᱜ ᱡᱟᱦᱟᱸ ᱛᱤᱱᱟᱹᱜ ᱯᱮ ᱱᱮᱦᱚᱨᱚᱜ ᱨᱮᱦᱚᱸ ᱦᱟᱸᱜ, ᱢᱟᱱᱮ ᱜᱚᱰ ᱡᱚᱦᱟᱨ ᱠᱟᱛᱮ ᱯᱮ ᱠᱚᱭ ᱞᱮ ᱨᱮᱦᱚᱸ ᱦᱟᱸᱜ ᱵᱟᱞᱮ ᱧᱟᱢ ᱫᱟᱲᱮᱭᱟᱯᱮᱭᱟ᱾ ᱛᱚ ᱚᱱᱟ ᱦᱤᱥᱟᱹᱵ ᱠᱟᱛᱮ ᱦᱟᱸᱜ ᱟᱯᱮ ᱢᱟᱲᱟᱝ ᱨᱮ ᱛᱟᱵᱚ ᱪᱮᱥᱴᱟᱭ ᱢᱟ ᱡᱟᱭᱜᱟ ᱦᱟᱛᱟᱣ ᱞᱟᱹᱜᱤᱫ, ᱟᱨ ᱚᱱᱟ ᱦᱤᱥᱟᱹᱵ ᱱᱟᱦᱟᱜ ᱨᱟᱠᱷᱟ ᱫᱚᱦᱚ ᱠᱟᱜ ᱢᱟ, ᱟᱨ ᱵᱟᱠᱷᱟᱱ ᱫᱚ ᱵᱟᱭ ᱜᱟᱱᱚᱜᱼᱟ ᱛᱟᱵᱚ, ᱴᱷᱤᱠ ᱜᱮᱭᱟ᱾ ᱟᱨ ᱦᱚᱸ ᱜᱟᱛᱮ ᱠᱚ, ᱚᱱᱟ ᱥᱟᱶ ᱥᱟᱶᱛᱮ ᱧᱤᱫᱟᱹ ᱯᱨᱳᱜᱨᱟᱢ ᱦᱚᱸ ᱢᱮᱱᱟᱜᱼᱟ ᱱᱟᱦᱟᱜ, ᱡᱟᱦᱟᱸ ᱪᱮ ᱧᱤᱫᱟᱹ ᱞᱚᱝ ᱰᱨᱟᱢᱟ ᱦᱚᱸ ᱛᱟᱵᱚ ᱢᱮᱱᱟᱜᱼᱟ, ᱡᱟᱦᱟᱸ ᱪᱮ ᱱᱟᱦᱟᱜ ᱱᱤᱭᱟᱹ ᱫᱷᱟᱣ ᱫᱚ ᱱᱟᱦᱟᱜ ᱠᱚ ᱟᱹᱜᱩᱭ ᱠᱟᱱᱟ ᱛᱟᱵᱚ ᱚᱱᱠᱟᱱᱤᱡ ᱜᱮ ᱜᱚᱴᱟ ᱫᱤᱥᱚᱢ ᱦᱩᱞᱟᱹ ᱪᱟᱢᱠᱟ ᱟᱠᱟᱜᱼᱟ, ᱛᱤᱞᱠᱟᱹ ᱵᱟᱵᱟ ᱚᱯᱮᱨᱟ, ᱡᱟᱦᱟᱸ ᱪᱮ ᱡᱟᱛᱨᱟ ᱧᱩᱛᱩᱢ ᱦᱩᱭᱩᱜ ᱠᱟᱱᱟ ᱛᱤᱞᱠᱟᱹ ᱵᱟᱵᱟ ᱚᱯᱮᱨᱟ, ᱟᱹᱰᱤ ᱠᱷᱟᱛᱨᱟ, ᱴᱷᱤᱠ ᱜᱮᱭᱟ᱾ ᱛᱚ ᱟᱹᱰᱤ ᱠᱷᱟᱥ, ᱟᱹᱰᱤ ᱡᱚᱵᱚᱨᱡᱚᱥᱛ ᱦᱩᱭ ᱠᱟᱱᱟ᱾ ᱟᱨ ᱱᱤᱭᱟᱹ ᱫᱷᱟᱣᱟᱜ ᱯᱚᱛᱚᱵ ᱧᱩᱛᱩᱢ ᱛᱟᱵᱚ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱴᱷᱤᱠ ᱜᱮᱭᱟ, ᱱᱚᱜᱼᱚ ᱱᱚᱝᱠᱟᱱᱟᱜ ᱟᱹᱰᱤ ᱱᱟᱯᱟᱭ ᱯᱚᱛᱚᱵ ᱱᱟᱦᱟᱜ ᱱᱤᱭᱟᱹ ᱫᱷᱟᱣ ᱱᱟᱦᱟᱜ ᱠᱚ ᱫᱮᱠᱷᱟᱣ ᱟᱵᱚᱱᱟ᱾ ᱟᱨ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣᱮᱫᱼᱟ ᱱᱚᱣᱟ ᱯᱚᱛᱚᱵ ᱧᱮᱞ ᱠᱟᱛᱮ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱟᱹᱰᱤ ᱠᱷᱟᱥ ᱵᱩᱡᱷᱟᱹᱜ ᱠᱟᱱᱟ ᱡᱟᱦᱩ ᱱᱚᱣᱟ 2025-26 ᱨᱮᱭᱟᱜ ᱱᱤᱭᱩ ᱴᱨᱮᱱᱰᱤᱝ ᱡᱟᱦᱟᱸ ᱪᱮ ᱱᱟᱦᱟᱜ ᱱᱤᱛᱚᱜ ᱞᱮᱴᱮᱥᱴ ᱵᱩᱦᱤ ᱠᱟᱱᱟ ᱛᱟᱠᱚ, ᱟᱹᱰᱤ ᱠᱷᱟᱥ ᱵᱩᱦᱤ ᱠᱟᱱᱟ, ᱟᱹᱰᱤ ᱠᱷᱟᱥ ᱯᱚᱛᱚᱵ ᱠᱟᱱᱟ ᱛᱟᱠᱚ᱾ ᱟᱨ ᱟᱹᱰᱤ ᱱᱟᱯᱟᱭ ᱱᱟᱯᱟᱭ ᱮᱠᱴᱚᱨ ᱮᱠᱴᱨᱮᱥ ᱦᱚᱸ ᱢᱮᱱᱟᱜ ᱠᱚᱜᱮᱭᱟ᱾ ᱚᱱᱟ ᱥᱟᱶ ᱥᱟᱶᱛᱮ ᱢᱟᱲᱟᱝ ᱥᱮᱨᱢᱟ ᱯᱮ ᱧᱮᱞ ᱟᱠᱟᱫ ᱜᱮᱭᱟ ᱪᱮᱫ ᱵᱩᱦᱤ ᱠᱚ ᱫᱮᱠᱷᱟᱣ ᱞᱮᱫ ᱛᱟᱦᱮᱱ, ᱟᱨ ᱚᱱᱟ ᱠᱷᱚᱱ ᱟᱨᱦᱚᱸ ᱡᱚᱵᱚᱨᱡᱚᱥᱛ ᱱᱤᱭᱟᱹ ᱫᱷᱟᱣ ᱫᱚ ᱱᱟᱦᱟᱜ ᱦᱩᱭᱩᱜ ᱠᱟᱱᱟ, ᱯᱩᱨᱟᱹ ᱞᱚᱞᱚ ᱞᱚᱞᱚ ᱢᱮᱞᱳᱰᱤ ᱠᱚ ᱫᱮᱠᱷᱟᱣ ᱛᱟᱵᱚᱱ, ᱴᱷᱤᱠ ᱜᱮᱭᱟ᱾ ᱯᱩᱨᱟᱹᱭ ᱦᱩᱞᱟᱹ ᱪᱟᱢᱠᱟᱭᱟ, ᱦᱚᱴᱟ ᱠᱚ ᱫᱟᱯᱟᱞ ᱟᱠᱚ, ᱯᱩᱨᱟᱹ ᱠᱷᱟᱥ, ᱯᱩᱨᱟᱹ ᱡᱚᱵᱚᱨᱡᱚᱥᱛ, ᱴᱷᱤᱠ ᱜᱮᱭᱟ᱾ ᱛᱚ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱚᱱᱟ ᱧᱤᱫᱟᱹ, ᱚᱱᱟ ᱫᱤᱱ ᱥᱮᱴᱮᱨᱚᱜ ᱠᱟᱱᱟ ᱦᱟᱸᱜ ᱟᱹᱰᱤ ᱩᱥᱟᱹᱨᱟ ᱜᱮ, ᱡᱟᱦᱟᱸ ᱪᱮ 5 ᱛᱟᱹᱨᱤᱠᱷ 2 ᱢᱟᱥ 2026 ᱧᱤᱫᱟᱹ 10ᱴᱟ 30 ᱴᱟᱲᱟᱝ ᱠᱷᱚᱱ ᱠᱚ ᱧᱮᱞ ᱦᱚᱪᱚ ᱵᱚᱱᱟ ᱛᱟᱵᱚ, ᱴᱷᱤᱠ ᱜᱮᱭᱟ? ᱛᱚ ᱟᱹᱰᱤ ᱱᱟᱯᱟᱭ ᱯᱨᱳᱜᱨᱟᱢ ᱱᱟᱦᱟᱜ ᱱᱤᱭᱟᱹ ᱫᱷᱟᱣ ᱢᱮᱱᱟᱜᱼᱟ, ᱡᱟᱦᱟᱸ ᱪᱮ ᱫᱤᱱ ᱵᱮᱲᱟ ᱥᱯᱳᱨᱴ ᱠᱚ ᱥᱟᱶᱛᱮ ᱵᱚᱞ ᱮᱱᱮᱡ ᱠᱚ ᱥᱟᱶ ᱥᱟᱶᱛᱮ ᱧᱤᱫᱟᱹ ᱯᱨᱳᱜᱨᱟᱢ ᱞᱚᱝ ᱰᱨᱟᱢᱟ ᱡᱟᱛᱨᱟ ᱢᱮᱱᱟᱜᱼᱟ, ᱚᱱᱟ ᱠᱚ ᱟᱞᱚᱯᱮ ᱡᱟᱹᱯᱤᱫ ᱦᱤᱲᱤᱧᱟ᱾ ᱟᱨ ᱱᱤᱭᱟᱹ ᱫᱷᱟᱣ ᱥᱮᱴᱮᱨᱚᱜ ᱢᱟ ᱡᱟᱦᱟᱸᱭ ᱵᱚᱭᱦᱟ ᱠᱚ, ᱡᱟᱦᱟᱸᱭ ᱵᱚᱭᱦᱟ ᱵᱩᱦᱤᱱ ᱠᱚ ᱱᱟᱦᱟᱜ ᱥᱟᱺᱜᱤᱧ ᱫᱤᱥᱚᱢ ᱯᱮᱲᱟ ᱠᱩᱲᱤ ᱠᱚ, ᱥᱟᱺᱜᱤᱧ ᱫᱤᱥᱚᱢ ᱯᱮᱲᱟ ᱦᱚᱲ ᱠᱚ, ᱡᱟᱦᱟᱸᱭ ᱠᱚ ᱱᱟᱦᱟᱜ ᱵᱟᱵᱚ ᱦᱮᱡ ᱥᱮᱴᱮᱨ ᱟᱠᱟᱱᱟ ᱱᱚᱣᱟ ᱡᱮ ᱴᱟᱺᱰᱤ ᱠᱷᱮᱨᱣᱟᱲ ᱥᱴᱮᱰᱤᱭᱟᱢ ᱛᱮ, ᱱᱤᱦᱟᱹᱛᱤ ᱥᱮᱴᱮᱨᱚᱜ ᱢᱟ᱾ ᱡᱟᱦᱟᱸ ᱪᱮ ᱯᱷᱮᱵᱽᱨᱩᱣᱟᱨᱤ ᱢᱟᱥ ᱛᱟᱵᱚ 2026 ᱢᱟᱥ ᱨᱮ ᱯᱟᱲᱟᱜ ᱠᱟᱱᱟ, ᱡᱟᱦᱟᱸ ᱪᱮ 4 ᱟᱨ 5 ᱛᱟᱹᱨᱤᱠᱷ ᱱᱟᱦᱟᱜ ᱥᱯᱳᱨᱴᱥ ᱦᱩᱭᱩᱜᱼᱟ, ᱟᱹᱰᱤ ᱠᱷᱟᱥ, ᱟᱹᱰᱤ ᱡᱚᱵᱚᱨᱡᱚᱥᱛ ᱦᱩᱭᱩᱜᱼᱟ᱾ ᱛᱚ ᱱᱤᱦᱟᱹᱛᱤ ᱥᱮᱴᱮᱨ ᱦᱤᱡᱩᱜ ᱢᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱱᱟᱦᱟᱜ ᱢᱟᱱᱮ ᱵᱟᱡᱟᱨ ᱠᱚᱨᱮ ᱟᱨ ᱵᱟᱝ ᱥᱟᱺᱜᱤᱧ ᱫᱤᱥᱚᱢ ᱠᱚᱨᱮ ᱦᱮᱱᱟᱜ ᱯᱮᱭᱟ, ᱟᱨ ᱩᱱᱠᱩ ᱠᱚᱫᱚ ᱟᱹᱞᱤᱧᱟᱜ ᱤᱭᱩᱴᱩᱵᱽ ᱪᱮᱱᱮᱞ ᱢᱟᱫᱽᱫᱷᱚᱢ ᱛᱮ ᱱᱤᱦᱟᱹᱛ ᱯᱮ ᱮᱱᱡᱚᱭᱟ ᱟᱹᱞᱤᱧ ᱥᱟᱶᱛᱮ, ᱚᱱᱟ ᱥᱟᱶᱛᱮ ᱟᱞᱮ ᱡᱟᱦᱟᱸ ᱛᱤᱱᱟᱹᱜ ᱱᱟᱦᱟᱜ ᱱᱚᱣᱟ ᱥᱩᱨ ᱥᱩᱯᱩᱨ ᱨᱮᱱ ᱢᱮᱱᱟᱜ ᱟᱠᱟᱫ ᱞᱮᱭᱟ, ᱩᱱᱠᱩᱣᱟᱜ ᱢᱟᱫᱽᱫᱷᱚᱢ ᱛᱮᱦᱚᱸ ᱯᱮ ᱮᱱᱡᱚᱭ ᱫᱟᱲᱮᱭᱟᱜᱼᱟ ᱛᱟᱵᱚ, ᱴᱷᱤᱠ ᱜᱮᱭᱟ? ᱟᱨ ᱦᱚᱸ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱤᱛᱚᱜᱟᱜ ᱡᱟᱢᱟᱱᱟ ᱨᱮ ᱟᱹᱰᱤ ᱠᱷᱟᱥ, ᱟᱹᱰᱤ ᱡᱚᱵᱚᱨᱡᱚᱥᱛ ᱦᱩᱭ ᱟᱠᱟᱱᱟ, ᱡᱟᱦᱟᱸ ᱪᱮ ᱛᱤᱞᱠᱟᱹ ᱵᱟᱵᱟ ᱚᱯᱮᱨᱟ ᱱᱟᱦᱟᱜ ᱮ ᱥᱚᱦᱚᱨ ᱥᱮᱴᱮᱨᱚᱜ ᱠᱟᱱᱟ ᱱᱤᱭᱟᱹ ᱫᱷᱟᱣ 2026 ᱨᱮ᱾ ᱚᱱᱟ ᱦᱚᱸ ᱨᱩᱛᱩ ᱜᱷᱩᱴᱩ ᱠᱚᱲᱟ ᱠᱩᱲᱤ ᱠᱚ ᱡᱟᱦᱟᱱᱟᱜ ᱠᱚ ᱥᱟᱯᱲᱟᱣ ᱦᱚᱪᱚ ᱟᱠᱟᱫᱼᱟ, 4 ᱟᱨ 5 ᱛᱟᱹᱨᱤᱠᱷ, ᱚᱱᱟ ᱥᱟᱶ ᱥᱟᱶᱛᱮ 5 ᱛᱟᱹᱨᱤᱠᱷ ᱧᱤᱫᱟᱹ ᱱᱟᱦᱟᱜ ᱥᱤᱸᱜᱟᱹᱲ ᱞᱚᱝ ᱰᱨᱟᱢᱟ ᱢᱮᱱᱟᱜᱼᱟ, ᱡᱟᱦᱟᱸ ᱪᱮ ᱱᱟᱦᱟᱜ ᱞᱚᱝ ᱡᱟᱛᱨᱟ ᱛᱟᱵᱚ ᱢᱮᱱᱟᱜᱼᱟ᱾ ᱚᱸᱰᱮ ᱱᱟᱦᱟᱜ ᱛᱤᱞᱠᱟᱹ ᱵᱟᱵᱟ ᱛᱟᱹᱠᱤᱱ ᱠᱤᱱ ᱥᱚᱦᱚᱨ ᱥᱮᱴᱮᱨᱚᱜ ᱠᱟᱱᱟ, ᱛᱤᱞᱠᱟᱹ ᱵᱟᱵᱟ ᱚᱯᱮᱨᱟ, ᱟᱹᱰᱤ ᱱᱟᱯᱟᱭ ᱡᱟᱛᱨᱟ, ᱴᱷᱤᱠ ᱜᱮᱭᱟ? ᱟᱨ ᱧᱮᱞ ᱟᱵᱚ ᱯᱩᱨᱟᱹ ᱠᱷᱟᱛᱨᱟ᱾ ᱛᱚ ᱴᱷᱤᱠ ᱜᱮᱭᱟ, ᱱᱚᱣᱟ ᱨᱮᱭᱟᱜ ᱜᱚᱱᱚᱝ ᱠᱚ ᱪᱮᱫ ᱞᱮᱠᱟ ᱢᱮᱱᱟᱜᱼᱟ, ᱴᱤᱠᱤᱴ ᱨᱮᱭᱟᱜ ᱜᱚᱱᱚᱝ ᱠᱚᱞᱤᱧ ᱞᱟᱹᱭ ᱥᱚᱫᱚᱨ ᱟᱵᱚᱱ ᱠᱟᱱᱟ᱾ VIP 130 ᱴᱟᱠᱟ, ᱚᱱᱟ ᱥᱟᱶ ᱥᱟᱶᱛᱮ ᱥᱯᱮᱥᱟᱞ ᱢᱮᱱᱟᱜᱼᱟ ᱛᱟᱵᱚ 100 ᱴᱟᱠᱟ, ᱟᱨ ᱜᱨᱟᱣᱩᱱᱰ ᱨᱮᱫᱚ ᱱᱟᱦᱟᱜ ᱢᱮᱱᱟᱜᱼᱟ 80 ᱴᱟᱠᱟ ᱥᱩᱢᱩᱝ, ᱴᱷᱤᱠ ᱜᱮᱭᱟ? ᱛᱚ VIP ᱱᱟᱦᱟᱜ 130 ᱟᱨ ᱥᱯᱮᱥᱟᱞ ᱫᱚ ᱦᱮᱱᱟᱜᱼᱟ 100 ᱴᱟᱠᱟ, ᱟᱨ ᱚᱱᱟ ᱥᱟᱶ ᱥᱟᱶᱛᱮ ᱜᱨᱟᱣᱩᱱᱰ ᱨᱮ ᱛᱤᱱᱟᱹᱜ ᱢᱟᱥᱮ? 80 ᱴᱟᱠᱟ ᱥᱩᱢᱩᱝ, ᱢᱮᱱᱫᱚ 84, ᱴᱷᱤᱠ ᱜᱮᱭᱟ? ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ ᱟᱨ ᱚᱱᱟ ᱡᱟᱛᱨᱟ ᱱᱤᱦᱟᱹᱛᱤ ᱧᱮᱞ ᱨᱮᱭᱟᱜ ᱨᱤᱠᱟᱹᱭ ᱢᱟ ᱛᱟᱵᱚ᱾ ᱟᱨ ᱦᱚᱸ ᱜᱟᱛᱮ ᱠᱚ, ᱡᱟᱦᱟᱸ ᱪᱮ ᱱᱟᱦᱟᱜ ᱛᱤᱞᱠᱟᱹ ᱵᱟᱵᱟ ᱚᱯᱮᱨᱟ ᱨᱮᱭᱟᱜ ᱯᱚᱛᱚᱵ ᱧᱩᱛᱩᱢ ᱛᱟᱵᱚ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱨᱟᱭᱴᱟᱨ ᱵᱟᱭ ᱨᱟᱡᱟᱨᱟᱢ ᱴᱩᱰᱩ, ᱚᱱᱟ ᱥᱟᱶᱛᱮ ᱰᱟᱭᱨᱮᱠᱥᱚᱱ ᱞᱮᱠᱟᱛᱮ ᱦᱮᱱᱟᱜ ᱠᱤᱱᱟ ᱨᱟᱫᱷᱟᱱᱟᱛᱷ ᱥᱚᱨᱮᱱ ᱜᱚᱢᱠᱮ ᱛᱟᱹᱠᱤᱱ᱾ ᱟᱨ ᱟᱹᱰᱤ ᱱᱟᱯᱟᱭ, ᱟᱹᱰᱤ ᱠᱷᱟᱥ ᱦᱩᱭ ᱟᱠᱟᱱᱟ, ᱛᱚ ᱧᱮᱞ ᱨᱮᱭᱟᱜ ᱨᱤᱠᱟᱹᱭ ᱢᱟ ᱛᱟᱵᱚ᱾ ᱟᱨ ᱚᱱᱮ ᱚᱱᱠᱟ ᱴᱤᱠᱤᱴ ᱨᱮᱭᱟᱜ ᱜᱚᱱᱚᱝ ᱠᱚᱧ ᱞᱟᱹᱭ ᱥᱚᱫᱚᱨᱟᱫ ᱵᱚᱱᱟ᱾ ᱟᱨ ᱛᱟᱺᱜᱤ ᱛᱟᱲᱟᱜ ᱨᱮ ᱛᱟᱦᱮᱱ ᱢᱟ ᱛᱚᱵᱮ ᱯᱷᱮᱵᱽᱨᱩᱣᱟᱨᱤ ᱢᱟᱥ, ᱡᱟᱦᱟᱸ ᱪᱮ ᱱᱟᱦᱟᱜ ᱢᱟᱜᱽ ᱵᱚᱸᱜᱟ ᱱᱟᱦᱟᱜ ᱛᱟᱵᱚ ᱯᱟᱲᱟᱜᱼᱟ᱾ ᱡᱟᱱᱩᱣᱟᱨᱤ ᱢᱟ ᱯᱟᱲᱟᱜ ᱠᱟᱱᱟ ᱯᱩᱥ ᱵᱚᱸᱜᱟ, ᱛᱚ ᱢᱟᱜᱽ ᱵᱚᱸᱜᱟ ᱨᱮ ᱯᱟᱲᱟᱜ ᱠᱟᱱᱟ ᱱᱟᱦᱟᱜ ᱥᱯᱳᱨᱴᱥ᱾ ᱛᱚ ᱴᱷᱤᱠ ᱜᱮᱭᱟ, ᱱᱤᱭᱟᱹ ᱫᱷᱟᱣ SMS ᱨᱩᱛᱩ ᱜᱷᱩᱴᱩ ᱠᱚᱲᱟ ᱠᱚ ᱡᱟᱦᱟᱱᱟᱜ ᱠᱚ ᱥᱟᱯᱲᱟᱣ ᱟᱠᱟᱫ ᱛᱟᱵᱚ, ᱟᱹᱰᱤ ᱠᱷᱟᱥ ᱜᱮ ᱦᱩᱭ ᱟᱠᱟᱱᱟ, ᱟᱹᱰᱤ ᱡᱚᱵᱚᱨᱡᱚᱥᱛ ᱦᱩᱭ ᱟᱠᱟᱱᱟ᱾ ᱛᱚ ᱱᱤᱦᱟᱹᱛᱤ ᱥᱮᱴᱮᱨᱚᱜ ᱢᱟ ᱠᱷᱮᱨᱣᱟᱲ ᱥᱴᱮᱰᱤᱭᱟᱢ ᱡᱮᱨᱦᱤ ᱴᱟᱺᱰᱤ ᱜᱚᱰᱟ ᱛᱮ, ᱟᱨ ᱚᱸᱰᱮ ᱜᱮ ᱱᱟᱦᱟᱜ ᱧᱤᱫᱟᱹ ᱞᱚᱝ ᱰᱨᱟᱢᱟ ᱦᱚᱸᱵᱚ ᱧᱮᱞ ᱫᱟᱲᱮᱭᱟᱜᱼᱟ᱾ ᱟᱨ ᱴᱷᱤᱠ ᱜᱮᱭᱟ, ᱛᱚᱵᱮ ᱛᱟᱺᱜᱤ ᱛᱟᱲᱟᱜ ᱨᱮ ᱛᱟᱦᱮᱱ ᱢᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱱᱟᱦᱟᱜ ᱡᱚᱲᱟᱣ ᱨᱮ ᱛᱟᱦᱮᱸ ᱠᱚᱜ ᱯᱮ, ᱟᱨᱦᱚᱸ ᱱᱟᱦᱟᱜ ᱫᱚᱥᱟᱨᱟᱜ ᱵᱞᱚᱜ ᱨᱮᱵᱚᱱ ᱧᱟᱯᱟᱢᱟ᱾ ᱛᱮᱦᱮᱧ ᱫᱚ ᱤᱱᱠᱟᱹ ᱫᱷᱟᱨᱟ ᱜᱮ ᱱᱚᱰᱮ ᱱᱟᱦᱟᱜ ᱞᱤᱧ ᱛᱷᱩᱠᱩᱢ ᱫᱚᱦᱚᱭᱮᱫᱼᱟ᱾ ᱛᱚ ᱴᱷᱤᱠ ᱜᱮᱭᱟ, ᱢᱟ ᱟᱹᱞᱤᱧ ᱯᱟᱥᱴᱟ ᱥᱮᱫ ᱠᱷᱚᱱ ᱥᱟᱶᱛᱮ ᱪᱮᱱᱮᱞ ᱯᱟᱥᱴᱟ ᱥᱮᱫ ᱠᱷᱚᱱ ᱥᱟᱭ ᱥᱟᱭ ᱥᱟᱨᱦᱟᱣ᱾ ᱱᱚᱜᱼᱚ ᱱᱚᱝᱠᱟ ᱛᱮᱦᱮᱧᱟᱜ ᱱᱮᱣᱛᱟ ᱜᱤᱨᱟᱹ ᱞᱤᱧ ᱪᱷᱟᱹᱴᱭᱟᱹᱨᱟᱫ ᱯᱮᱭᱟ ᱟᱨ ᱞᱩᱛᱩᱨ ᱠᱟᱱᱦᱟᱲ ᱠᱟᱛᱮ ᱯᱮ ᱟᱸᱡᱚᱢ ᱠᱮᱫ ᱜᱮᱭᱟ ᱱᱟᱦᱟᱜ ᱯᱟᱞᱮᱱᱚᱜ᱾ ᱟᱨᱦᱚᱸ ᱜᱟᱛᱮ ᱠᱚ ᱵᱷᱤᱰᱤᱭᱳ ᱠᱚ ᱱᱟᱦᱟᱜ ᱯᱮ ᱠᱩᱥᱤᱭᱟᱜ ᱠᱷᱟᱱ ᱞᱟᱭᱤᱠ ᱧᱚᱜ ᱠᱟᱜ ᱢᱟ, ᱟᱨ ᱪᱮᱱᱮᱞ ᱨᱮ ᱡᱩᱫᱤ ᱯᱩᱭᱞᱩ ᱫᱷᱟᱣ ᱯᱮ ᱦᱮᱡ ᱟᱠᱟᱱᱟ ᱮᱱᱠᱷᱟᱱ ᱫᱚ ᱜᱷᱟᱱᱴᱤ ᱵᱚᱴᱚᱢ ᱠᱚ ᱫᱟᱵᱟᱣ ᱧᱚᱜ ᱠᱟᱜ ᱢᱟ, ᱠᱟᱹᱡ ᱦᱤᱡᱩᱜ ᱠᱟᱱ ᱫᱤᱱ ᱨᱮ ᱟᱯᱮ ᱴᱷᱮᱱ ᱢᱟᱲᱟᱝ ᱨᱮ ᱱᱳᱴᱤᱯᱷᱤᱠᱮᱥᱚᱱ ᱥᱮᱴᱮᱨᱚᱜᱼᱟ᱾ ᱛᱚ ᱚᱱᱠᱟ ᱜᱮ ᱱᱟᱦᱟᱜ ᱟᱥᱚᱜ ᱟᱹᱞᱤᱧ ᱟᱨᱦᱚᱸ ᱱᱚᱝᱠᱟ ᱜᱮ ᱢᱟᱲᱟᱝ ᱥᱮᱱ ᱥᱟᱯᱳᱨᱴᱤᱝ ᱱᱚᱝᱠᱟ ᱜᱮ ᱮᱢᱚᱜ ᱢᱟ ᱛᱟᱵᱚ᱾ ᱟᱨ ᱴᱷᱤᱠ ᱜᱮᱭᱟ ᱛᱚᱵᱮ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱱᱟᱦᱟᱜ ᱱᱟᱯᱟᱭ ᱱᱟᱯᱟᱭ ᱵᱞᱚᱜ ᱟᱹᱜᱩ ᱠᱟᱛᱮ ᱞᱤᱧ ᱦᱤᱡᱩᱜᱼᱟ᱾ ᱛᱚ ᱧᱟᱯᱟᱢ ᱠᱟᱱᱟ ᱵᱚ ᱜᱟᱯᱟ ᱵᱞᱚᱜ ᱨᱮ᱾ ᱛᱚ ᱛᱮᱦᱮᱧ ᱫᱚ ᱤᱱᱟᱹᱜ ᱫᱷᱟᱨᱟ ᱜᱮᱞᱤᱧ ᱨᱚᱯᱚᱲ ᱠᱟᱱᱟ ᱢᱟ, ᱦᱮᱸ ᱪᱮ? ᱟᱹᱭᱩᱵ ᱦᱚᱸ ᱟᱹᱭᱩᱵ ᱡᱟᱣᱨᱟᱭᱮᱱᱟ᱾ ᱛᱚ ᱴᱷᱤᱠ ᱜᱮᱭᱟ ᱢᱟ, ᱤᱱᱠᱟᱹ ᱜᱮ ᱛᱮᱦᱮᱧ ᱫᱚ ᱥᱟᱱᱟᱢ ᱠᱚ ᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱵᱟᱭ ᱵᱟᱭ, ᱜᱩᱰ ᱱᱟᱭᱤᱴ᱾